ᱱᱚᱰᱮ 3000 ᱯᱷᱤᱴ ᱪᱮᱛᱟᱱ ᱨᱮ ᱢᱤᱫᱴᱤᱡ ᱱᱚᱰᱮ ᱠᱩᱧ ᱢᱮᱱᱟᱜᱼᱟ, ᱵᱩᱨᱩ ᱪᱮᱛᱟᱱ ᱨᱮ, ᱱᱚᱰᱮᱧ ᱫᱮᱠᱷᱟᱣ᱾ ᱡᱚᱦᱟᱨ ᱜᱮ ᱥᱟᱱᱟᱢ ᱠᱚ, ᱤᱧ ᱜᱮ ᱥᱩᱨᱮᱥ ᱴᱩᱰᱩ, ᱟᱨ ᱛᱮᱦᱮᱧᱟᱜ ᱵᱞᱚᱜ ᱵᱷᱤᱰᱤᱭᱳ ᱫᱚᱧ ᱥᱟᱹᱜᱩᱱ ᱫᱟᱨᱟᱢᱮᱫ ᱵᱚᱱᱟ ᱛᱟᱵᱚ᱾ ᱟᱨ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱫᱚᱞᱢᱟ ᱵᱩᱨᱩ᱾ ᱟᱨ ᱫᱚᱞᱢᱟ ᱵᱩᱨᱩ ᱱᱟᱦᱟᱜ ᱤᱧ ᱫᱮᱠᱷᱟᱣ ᱵᱚᱱᱟ ᱛᱮᱦᱮᱧ ᱫᱚ ᱱᱟᱦᱟᱜ᱾ ᱚᱸᱰᱮ ᱟᱹᱰᱤ ᱜᱟᱱ ᱡᱤᱵᱽ ᱡᱚᱱᱛᱩ ᱠᱚ ᱢᱮᱱᱟᱜ ᱠᱚᱣᱟ, ᱦᱟᱹᱛᱤ ᱠᱚ ᱦᱩᱭᱱᱟ, ᱪᱮᱴᱨᱟ ᱠᱚ, ᱯᱷᱤᱨ ᱵᱟᱱᱟ ᱠᱚ, ᱢᱟᱨᱟᱜ ᱠᱚ ᱢᱮᱱᱟᱜ ᱠᱚᱣᱟ, ᱟᱭᱢᱟ ᱟᱹᱰᱤ ᱜᱟᱱ ᱢᱮᱱᱟᱜ ᱠᱚᱣᱟ, ᱡᱟᱱᱣᱟᱨ ᱡᱤᱱᱤᱥ ᱢᱮᱱᱟᱜ ᱠᱚᱣᱟ ᱥᱮ ᱡᱤᱵᱽ ᱡᱚᱱᱛᱩ᱾ ᱟᱫᱚ ᱚᱸᱰᱮ ᱜᱮ ᱱᱟᱦᱟᱜ ᱵᱚ ᱪᱟᱞᱟᱜ ᱠᱟᱱᱟ ᱟᱨ ᱚᱸᱰᱮᱱᱟᱜ ᱱᱟᱡᱟᱨᱟ ᱠᱚ ᱱᱟᱦᱟᱜ ᱠᱤᱪᱷᱩᱧ ᱫᱮᱠᱷᱟᱣ ᱵᱚᱱᱟ, ᱛᱤᱱᱟᱹᱜ ᱪᱮᱫ ᱞᱮᱠᱟᱱᱟ, ᱪᱮᱫ ᱞᱮᱠᱟ ᱫᱚ ᱵᱟᱝᱟ᱾ ᱢᱮᱱᱟ ᱠᱚ ᱚᱸᱰᱮ ᱠᱷᱚᱱᱟᱜ ᱯᱩᱨᱟᱹ ᱡᱟᱢᱥᱮᱫᱽᱯᱩᱨ ᱧᱮᱞᱚᱜᱼᱟ᱾ ᱟᱫᱚ ᱚᱸᱰᱮ ᱪᱟᱞᱟᱣ ᱠᱟᱛᱮ ᱜᱮ ᱱᱟᱦᱟᱜ ᱤᱧ ᱫᱮᱠᱷᱟᱣ ᱵᱚᱱᱟ ᱛᱚᱵᱮ ᱛᱤᱱᱟᱹᱜ ᱪᱮᱫ ᱞᱮᱠᱟᱱᱟ ᱡᱟᱭᱜᱟ, ᱪᱮᱫ ᱞᱮᱠᱟ ᱫᱚ ᱵᱟᱝᱟ᱾ ᱢᱟ, ᱟᱨ ᱡᱟᱦᱟᱸᱭ ᱠᱚ ᱪᱮᱱᱮᱞ ᱯᱮ ᱱᱟᱣᱟ ᱜᱮᱭᱟ, ᱥᱟᱵᱥᱠᱨᱟᱭᱤᱵ ᱠᱟᱜ ᱢᱮ ᱛᱟᱵᱚ᱾ ᱟᱨ ᱴᱷᱤᱠ ᱜᱮᱭᱟ, ᱪᱚᱞᱚ ᱵᱚ ᱪᱟᱞᱟᱣ ᱞᱮᱱ ᱜᱮ ᱱᱤᱛᱚᱜ ᱫᱚ ᱫᱚᱞᱢᱟ ᱵᱩᱨᱩ᱾ ᱦᱮᱡ ᱦᱩᱭ ᱠᱟᱱᱟ ᱫᱚᱞᱢᱟ ᱵᱩᱨᱩ, ᱟᱨ ᱱᱚᱛᱮ ᱱᱚᱜᱼᱚ ᱱᱚᱰᱮ ᱮᱠᱫᱚᱢ ᱴᱚᱯ ᱨᱮ ᱫᱮᱡ ᱟᱠᱟᱱᱟᱞᱤᱧ᱾ ᱟᱨ ᱫᱮᱡ ᱟᱠᱟᱱᱟᱹᱧ, ᱟᱨ ᱱᱚᱰᱮ ᱠᱷᱚᱱᱟᱜ ᱱᱚᱛᱮ ᱧᱮᱞ ᱫᱟᱲᱮᱭᱟᱜ ᱠᱟᱱᱟ, ᱚᱱᱛᱮ ᱠᱷᱟᱭ ᱢᱮᱱᱟᱜᱼᱟ ᱟᱹᱰᱤ ᱡᱳᱨ, ᱢᱟᱱᱮ ᱟᱹᱰᱤ ᱞᱟᱛᱟᱨ ᱢᱮᱱᱟᱜᱼᱟ᱾ ᱠᱚᱢ ᱥᱮ ᱠᱚᱢ ᱦᱟᱸᱰᱮ ᱞᱟᱛᱟᱨ ᱠᱷᱚᱱᱟᱜ ᱱᱚᱛᱮ 15 ᱠᱤᱞᱳᱢᱤᱴᱟᱨ ᱪᱮᱛᱟᱱ ᱞᱤᱧ ᱫᱮᱡ ᱟᱠᱟᱱᱟ᱾ ᱟᱨ ᱱᱩᱭ ᱜᱟᱛᱮ ᱥᱟᱞᱟᱜ ᱦᱮᱡ ᱟᱠᱟᱱᱟᱞᱤᱧ᱾ ᱟᱨ ᱱᱚᱜᱼᱚ ᱱᱚᱛᱮ ᱨᱮ ᱠᱤᱪᱷᱩ ᱢᱮᱱᱟᱜᱼᱟ ᱢᱚᱱᱫᱤᱨ, ᱴᱷᱤᱠ ᱜᱮᱭᱟ᱾ ᱟᱨ ᱱᱚᱛᱮ ᱟᱨᱦᱚᱸ ᱦᱟᱱᱛᱮ ᱪᱮᱛᱟᱱ ᱥᱮᱫ ᱦᱚᱸ ᱡᱟᱭᱜᱟ ᱢᱮᱱᱟᱜᱼᱟ ᱦᱟᱸᱜ ᱚᱱᱛᱮ, ᱟᱫᱚ ᱚᱱᱛᱮ ᱱᱟᱦᱟᱜ ᱧᱮᱞ ᱟᱵᱚ, ᱴᱷᱤᱠ ᱜᱮᱭᱟ᱾ ᱟᱨ ᱢᱤᱫᱴᱮᱱ ᱱᱟᱦᱟᱜ ᱱᱚᱰᱮᱱᱟᱜ ᱵᱤᱥᱮᱥ ᱠᱟᱛᱷᱟ ᱨᱮᱱᱟᱜ ᱠᱤᱪᱷᱩ ᱡᱤᱱᱤᱥ ᱤᱧ ᱞᱟᱹᱭ ᱟᱵᱚᱱᱟ ᱛᱟᱵᱚ, ᱟᱫᱚ ᱦᱟᱱᱛᱮ ᱱᱟᱦᱟᱜ ᱤᱧ ᱞᱟᱹᱭ ᱟᱵᱚᱱᱟ, ᱴᱷᱤᱠ ᱜᱮᱭᱟ᱾ ᱵᱷᱤᱰᱤᱭᱳ ᱨᱮ ᱛᱟᱦᱮᱱ ᱯᱮ, ᱟᱨ ᱢᱟᱲᱟᱝ ᱥᱮᱫ ᱱᱟᱦᱟᱜ ᱧᱮᱞ ᱟᱵᱚ ᱪᱮᱫ ᱞᱮᱠᱟ ᱤᱭᱟᱹ ᱢᱮᱱᱟᱜᱼᱟ, ᱡᱟᱭᱜᱟ ᱢᱮᱱᱟᱜᱼᱟ, ᱚᱱᱛᱮ ᱠᱷᱚᱱ ᱟᱨᱦᱚᱸ ᱛᱤᱱᱟᱹᱜ ᱤᱭᱟᱹ ᱪᱮᱛᱟᱱ ᱢᱮᱱᱟᱜᱼᱟ, ᱛᱤᱱᱟᱹᱜ ᱪᱮᱫ ᱞᱮᱠᱟ ᱧᱮᱞᱚᱜ ᱠᱟᱱᱟ ᱱᱟᱦᱟᱜ ᱚᱱᱛᱮ ᱠᱷᱚᱱᱟᱜ, ᱴᱷᱤᱠ ᱜᱮᱭᱟ᱾ ᱟᱨ ᱱᱤᱛᱚᱜ ᱚᱱᱮ ᱚᱸᱰᱮ ᱪᱮᱛᱟᱱ ᱦᱟᱸᱜ ᱫᱮᱡᱚᱜ ᱠᱟᱱᱟᱞᱮ, ᱚᱸᱰᱮ ᱥᱤᱲᱤ ᱞᱮᱠᱟ ᱢᱮᱱᱟᱜᱼᱟ ᱪᱮᱛᱟᱱ ᱪᱷᱟᱫᱽ ᱚᱸᱰᱮ ᱵᱮᱱᱟᱣ ᱟᱠᱟᱫ ᱠᱚ, ᱚᱸᱰᱮ ᱠᱷᱚᱱᱟᱜ ᱧᱮᱞᱚᱜᱼᱟ ᱦᱟᱸᱰᱮ ᱜᱚᱴᱟ ᱮᱨᱤᱭᱟ ᱱᱟᱦᱟᱜ᱾ ᱟᱨ ᱚᱸᱰᱮ ᱠᱷᱚᱱ ᱫᱮᱡ ᱠᱟᱛᱮ ᱜᱮ ᱱᱟᱦᱟᱜ ᱫᱮᱠᱷᱟᱣ ᱟᱵᱚᱱ ᱠᱟᱹᱱᱟᱹᱧ᱾ ᱯᱷᱟᱭᱱᱟᱞᱤ ᱱᱚᱰᱮ ᱪᱮᱛᱟᱱ ᱞᱤᱧ ᱫᱮᱡ ᱮᱱᱟ ᱟᱨ ᱱᱚᱰᱮ ᱠᱷᱚᱱᱟᱜ ᱠᱤᱪᱷᱩ ᱥᱟᱯᱷᱟ ᱥᱟᱯᱷᱟ ᱫᱷᱟᱨᱟ ᱧᱮᱞᱚᱜ ᱠᱟᱱᱟ ᱡᱟᱭᱜᱟ᱾ ᱟᱨ ᱱᱚᱛᱮᱧ ᱫᱮᱠᱷᱟᱣ ᱟᱵᱚᱱᱟᱹᱧ ᱚᱸᱰᱮ ᱠᱷᱚᱱ ᱦᱟᱱᱛᱮ ᱚᱱᱛᱮ ᱚᱱᱮ ᱛᱚᱨᱟ ᱧᱮᱞᱚᱜ ᱠᱟᱱᱟ, ᱧᱮᱧᱟᱢᱚᱜ ᱠᱟᱱᱟ ᱚᱱᱟ ᱠᱚᱨᱮ᱾ ᱟᱹᱰᱤ ᱪᱮᱛᱟᱱ ᱫᱮᱡ ᱟᱠᱟᱱᱟᱞᱤᱧ, ᱠᱚᱢ ᱥᱮ ᱠᱚᱢ ᱚᱸᱰᱮ ᱚᱛ ᱠᱷᱚᱱᱟᱜ ᱱᱚᱰᱮ 15 ᱠᱤᱞᱳᱢᱤᱴᱟᱨ ᱰᱤᱥᱴᱮᱱᱥ ᱡᱤᱞᱤᱧ ᱢᱮᱱᱟᱜᱼᱟ, ᱪᱮᱛᱟᱱ ᱢᱮᱱᱟᱜᱼᱟ᱾ ᱟᱹᱰᱤ ᱢᱩᱥᱠᱤᱞ ᱛᱮ ᱵᱟᱭᱤᱠ ᱦᱚᱸ ᱛᱟᱦᱮᱸ, ᱟᱹᱰᱤ ᱢᱩᱥᱠᱤᱞ ᱛᱮ ᱨᱟᱠᱟᱵ ᱟᱠᱟᱱᱟ, ᱵᱟᱭᱤᱠ ᱦᱚᱸ ᱵᱟᱭ ᱨᱟᱠᱟᱵ ᱠᱟᱱᱟ ᱛᱟᱦᱮᱸᱫ᱾ ᱟᱨ ᱱᱚᱛᱮ ᱚᱱᱮ ᱠᱟᱨ ᱠᱚ ᱦᱤᱡᱩᱜ ᱠᱟᱱᱟ ᱱᱚᱝᱠᱟᱛᱮ᱾ ᱱᱚᱛᱮ ᱯᱩᱨᱟᱹ ᱡᱟᱢᱥᱮᱫᱽᱯᱩᱨ ᱧᱮᱞᱚᱜᱼᱟ ᱦᱩᱱᱟᱹᱝ, ᱟᱫᱚ ᱨᱤᱢᱤᱞ ᱫᱤᱭᱮ ᱛᱮ ᱵᱟᱭ ᱧᱮᱞᱚᱜ ᱠᱟᱱᱟ᱾ ᱴᱷᱤᱠ ᱜᱮᱭᱟ, 1000 ᱮᱠᱚᱲ ᱱᱚᱰᱮ ᱡᱟᱭᱜᱟ ᱢᱮᱱᱟᱜᱼᱟ, ᱡᱟᱦᱟᱸ ᱫᱚ ᱱᱚᱰᱮ ᱱᱤᱛᱚᱜ ᱫᱚ ᱱᱚᱰᱮ ᱨᱟᱡᱟ ᱡᱟᱦᱟᱸᱭ ᱢᱮᱱᱟᱭᱟ, ᱨᱟᱠᱮᱥ ᱦᱮᱢᱵᱨᱚᱢ ᱠᱟᱱᱟᱭ᱾ ᱟᱫᱚ ᱩᱱᱤᱭᱟᱜ ᱡᱟᱭᱜᱟ ᱠᱟᱱ ᱜᱮᱭᱟ, ᱞᱮᱠᱤᱱ ᱱᱚᱰᱮ ᱡᱟᱹᱥᱛᱤ ᱟᱵᱚ ᱱᱚᱰᱮ ᱪᱷᱟᱹᱛᱤᱠ ᱠᱚᱣᱟᱜ ᱠᱟᱹᱴᱤᱡ ᱤᱭᱟᱹ ᱪᱟᱞᱟᱜᱼᱟ᱾ ᱟᱨ ᱦᱩᱭᱩᱜ ᱠᱟᱱᱟ ᱱᱚᱰᱮ ᱦᱟᱹᱲᱩ ᱦᱮᱡ ᱟᱠᱟᱱᱟᱭ᱾ ᱚᱠᱟᱨᱮ ᱦᱟᱹᱲᱩ? ᱢᱚᱡᱽ ᱛᱟᱨᱟ᱾ ᱛᱤᱱᱟᱹᱜ ᱥᱩᱨ ᱠᱷᱚᱱᱟᱜ ᱦᱟᱹᱲᱩ ᱢᱮᱱᱟᱭᱟ᱾ ᱦᱟᱭ᱾ ᱠᱟᱹᱴᱤᱡ ᱜᱮᱜᱮᱨ ᱞᱟᱹᱜᱤᱫ ᱮ ᱤᱭᱟᱹᱜ ᱠᱟᱱᱟ, ᱟᱹᱰᱤ ᱥᱩᱨ ᱨᱮ ᱢᱮᱱᱟᱭᱟ᱾ ᱟᱨ ᱱᱚᱰᱮ ᱫᱚ ᱟᱨ ᱪᱮᱫ ᱤᱧ ᱞᱟᱹᱭᱟ, ᱱᱚᱰᱮ ᱤᱱᱟᱹ ᱜᱮ ᱢᱤᱫᱴᱟᱝ ᱠᱷᱟᱥ ᱡᱤᱱᱤᱥ ᱠᱟᱱᱟ, ᱱᱚᱣᱟ ᱫᱚ ᱥᱟᱱᱛᱟᱲ ᱡᱟᱭᱜᱟ ᱠᱟᱱ ᱜᱮᱭᱟ᱾ ᱟᱫᱚ ᱪᱤᱠᱟᱹᱭᱟᱢ, ᱪᱷᱟᱹᱛᱤᱠ ᱠᱚ ᱵᱚᱥᱛᱤ ᱟᱠᱟᱱᱟ᱾ ᱟᱫᱚ ᱴᱷᱤᱠ ᱜᱮᱭᱟ, ᱚᱱᱟ ᱠᱚ ᱢᱮᱱ ᱠᱟᱛᱮ ᱠᱳᱱᱳ ᱯᱷᱟᱭᱫᱟ ᱵᱟᱹᱱᱩᱜᱼᱟ᱾ ᱟᱫᱚ ᱱᱚᱜᱼᱚ ᱱᱚᱝᱠᱟ ᱡᱟᱭᱜᱟ ᱢᱟ ᱟᱹᱰᱤ ᱤᱭᱟᱹ ᱜᱮᱭᱟ, ᱵᱩᱨᱩ ᱪᱮᱛᱟᱱ ᱨᱮᱭᱟᱜ ᱡᱤᱱᱤᱥ ᱠᱟᱱᱟ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱵᱚᱱ, ᱞᱟᱛᱟᱨ ᱥᱮᱫ ᱟᱨᱦᱚᱸ ᱠᱤᱪᱷᱩ ᱦᱟᱸᱰᱮ ᱡᱩ ᱠᱚ ᱢᱮᱱᱟᱜᱼᱟ ᱱᱟᱦᱟᱜ᱾ ᱪᱮᱫ ᱛᱮ ᱛᱷᱚᱲᱟ ᱜᱷᱟᱹᱲᱤᱡ ᱯᱚᱨᱮ ᱤᱧ ᱥᱮᱴᱮᱨᱚᱜ ᱠᱟᱱᱟ, ᱚᱱᱛᱮ ᱵᱟᱹᱧ ᱢᱮᱱ ᱠᱮᱭᱟ᱾ ᱟᱨ ᱱᱚᱰᱮ ᱚᱛ ᱠᱷᱚᱱᱟᱜ ᱪᱮᱛᱟᱱ ᱫᱷᱟᱹᱵᱤᱡ ᱢᱚᱴᱟᱢᱩᱴᱤ 3000 ᱯᱷᱤᱴ ᱢᱮᱱᱟᱜᱼᱟ ᱱᱚᱰᱮ᱾ ᱴᱷᱤᱠᱟᱹ ᱫᱟᱲᱮᱭᱟᱜ ᱠᱟᱱᱟ ᱵᱚ ᱟᱹᱰᱤ ᱡᱤᱞᱤᱧ᱾ ᱱᱚᱰᱮᱱᱤᱡ ᱨᱟᱡᱟ ᱫᱚᱭ ᱦᱩᱭᱩᱜ ᱠᱟᱱᱟ ᱱᱟᱦᱟᱜ ᱨᱟᱠᱮᱥ ᱦᱮᱢᱵᱨᱚᱢ᱾ ᱱᱚᱰᱮᱱᱟᱜ ᱟᱡᱟᱜ ᱡᱟᱭᱜᱟ ᱠᱟᱱᱟ ᱛᱟᱭ, 1000 ᱮᱠᱚᱲ ᱡᱟᱭᱜᱟ ᱛᱟᱭ ᱟᱡᱟᱜ ᱢᱮᱱᱟᱜᱼᱟ᱾ ᱟᱨ ᱱᱚᱣᱟ ᱢᱟᱲᱟᱝ ᱪᱟᱨ ᱯᱤᱲᱦᱤ ᱢᱟᱲᱟᱝ 1340 ᱨᱮᱭᱟᱜ ᱠᱟᱛᱷᱟ ᱠᱟᱱᱟ, ᱩᱱ ᱥᱚᱢᱚᱭ ᱱᱚᱰᱮ ᱢᱳᱦᱤᱱᱤ ᱦᱮᱢᱵᱨᱚᱢ ᱟᱡ ᱯᱨᱚᱫᱷᱟᱱᱮ ᱛᱟᱦᱮᱸ ᱞᱮᱱᱟ᱾ ᱩᱥᱠᱮ ᱵᱟᱫ ᱱᱤᱛᱚᱜ ᱢᱮᱱᱟᱭᱟ ᱨᱟᱠᱮᱥ ᱦᱮᱢᱵᱨᱚᱢ, ᱱᱤᱛᱚᱜ ᱨᱟᱡᱟ ᱱᱚᱰᱮᱱᱤᱡ ᱢᱮᱱᱟᱭᱟ᱾ ᱟᱨ ᱨᱟᱠᱮᱥ ᱦᱮᱢᱵᱨᱚᱢ ᱱᱚᱰᱮ ᱵᱟᱲᱟ ᱜᱟᱫᱲᱟ ᱨᱤᱱᱤᱡ ᱠᱟᱱᱟᱭ, ᱚᱠᱟ ᱥᱮᱫ ᱨᱮ ᱱᱚᱛᱮ ᱟᱹᱛᱩ ᱢᱮᱱᱟᱜᱼᱟ ᱚᱱᱟ ᱫᱚ ᱵᱟᱹᱧ ᱵᱟᱲᱟᱭᱟ᱾ ᱱᱚᱰᱮ ᱟᱵᱚ ᱴᱟᱴᱟ ᱥᱴᱤᱞ ᱨᱮᱜᱮ ᱩᱱᱤ ᱦᱚᱸ ᱣᱟᱨᱠᱟᱨ ᱠᱟᱱ ᱜᱮᱭᱟᱭ᱾ ᱟᱫᱚ 2001 ᱨᱮ ᱡᱚᱵ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱛᱟᱦᱮᱸ ᱞᱮᱱ ᱛᱟᱦᱮᱸᱫ, ᱩᱱ ᱥᱚᱢᱚᱭ ᱱᱚᱰᱮ ᱨᱟᱠᱮᱥ ᱦᱮᱢᱵᱨᱚᱢᱮ ᱥᱟᱯᱳᱨᱴ ᱞᱟᱹᱜᱤᱫ ᱮ ᱮᱢᱟᱫᱮᱭᱟ ᱛᱟᱦᱮᱸᱫ ᱠᱤᱪᱷᱩ, ᱪᱮᱫ ᱤᱧ ᱢᱮᱛᱟ ᱯᱮᱭᱟ, ᱥᱚᱨᱠᱟᱨᱮ ᱤᱭᱟᱹ ᱟᱫᱮᱭᱟ, ᱚᱲᱟᱜ ᱛᱮ ᱵᱟᱹᱱᱩᱜ, ᱚᱲᱟᱜ ᱵᱚ ᱮᱢᱟᱭᱟ, ᱯᱷੌᱡᱤ ᱵᱚ ᱮᱢᱟᱭᱟ, ᱢᱟᱱᱮ ᱥᱚᱨᱠᱟᱨᱤ ᱦᱚᱲ ᱵᱚ ᱮᱢᱟᱭᱟ ᱢᱮᱱᱛᱮ᱾ ᱟᱫᱚ ᱟᱡᱮ ᱢᱮᱱ ᱠᱮᱜᱼᱟ, ᱨᱟᱠᱮᱥ ᱦᱮᱢᱵᱨᱚᱢᱮ ᱢᱮᱱ ᱠᱮᱜᱼᱟ ᱠᱤ ᱱᱚᱣᱟ ᱮᱞᱟᱠᱟ ᱨᱮ ᱱᱚᱰᱮ ᱴᱤᱥᱠᱚ ᱨᱮ ᱡᱩᱫᱤ ᱱᱚᱠᱨᱤ ᱯᱮ ᱮᱢᱟ ᱠᱚᱣᱟ ᱮᱱᱠᱷᱟᱱ ᱦᱳᱭ ᱜᱮ, ᱵᱟᱠᱷᱟᱱ ᱫᱚ ᱵᱟᱝᱟ᱾ ᱟᱫᱚ ᱚᱱᱟ ᱠᱚᱛᱮ ᱯᱳᱥᱴᱯᱳᱱ ᱟᱠᱟᱱᱟ᱾ ᱱᱤᱛᱚᱜ ᱦᱚᱸ ᱨᱟᱠᱮᱥ ᱦᱮᱢᱵᱨᱚᱢ ᱚᱱᱠᱟ ᱜᱮ ᱢᱮᱱᱟᱭᱟ, ᱱᱚᱨᱢᱟᱞ ᱦᱚᱲ ᱠᱟᱱ ᱜᱮᱭᱟᱭ᱾ ᱟᱫᱚ ᱱᱚᱣᱟ ᱡᱟᱭᱜᱟ ᱛᱟᱭ ᱱᱚᱰᱮ ᱡᱟᱦᱟᱸ ᱛᱤᱱᱟᱹᱜ ᱜᱮ ᱢᱮᱱᱟᱜ, ᱱᱚᱣᱟ 1000 ᱮᱠᱚᱲ ᱱᱚᱰᱮ ᱫᱚ ᱟᱡᱟᱜ ᱡᱟᱭᱜᱟ ᱠᱟᱱᱟ, ᱨᱟᱠᱮᱥ ᱦᱮᱢᱵᱨᱚᱢᱟᱜ ᱠᱟᱱᱟ, ᱴᱷᱤᱠ ᱜᱮᱭᱟ᱾ ᱟᱨ ᱢᱤᱫᱴᱤᱡ ᱠᱟᱛᱷᱟ, ᱱᱚᱰᱮ ᱟᱵᱚ ᱥᱟᱱᱛᱟᱲ ᱥᱚᱢᱟᱡᱽ ᱨᱮ ᱱᱚᱰᱮ 24 ᱢᱟᱭ ᱱᱚᱰᱮ ᱠᱚ ᱥᱮᱸᱫᱽᱨᱟᱭᱟ ᱜᱚᱴᱟ ᱵᱩᱨᱩ, ᱟᱨ ᱚᱱᱟ ᱫᱚ ᱱᱩᱭ ᱨᱟᱠᱮᱥ ᱦᱮᱢᱵᱨᱚᱢ ᱜᱮ ᱚᱱᱟ ᱟᱫᱮᱥ ᱮ ᱮᱢᱟ ᱱᱚᱰᱮᱱᱟᱜ, ᱴᱷᱤᱠ ᱜᱮᱭᱟ᱾ ᱟᱫᱚ ᱩᱱᱤ ᱫᱤᱭᱮ ᱛᱮᱜᱮ ᱱᱚᱰᱮ ᱥᱮᱸᱫᱽᱨᱟ ᱦᱚᱸ ᱦᱩᱭᱩᱜᱼᱟ 24 ᱢᱟᱭ ᱦᱤᱞᱳᱜ᱾ ᱟᱫᱚ ᱴᱷᱤᱠ ᱜᱮᱭᱟ ᱱᱟᱦᱟᱜ, ᱟᱨᱦᱚᱸ ᱠᱤᱪᱷᱩ ᱞᱟᱛᱟᱨ ᱨᱮ ᱢᱮᱱᱟᱜᱼᱟ ᱠᱤᱪᱷᱩ ᱡᱤᱱᱤᱥ ᱠᱚ᱾ ᱱᱤᱛᱚᱜ ᱟᱹᱰᱤ ᱨᱤᱢᱤᱞ ᱟᱠᱟᱫ ᱱᱚᱛᱮ, ᱱᱤᱛᱚᱜ ᱴᱟᱭᱤᱢ 2:30 ᱥᱟᱰᱮ ᱠᱟᱱᱟ, ᱟᱨ ᱨᱤᱢᱤᱞ ᱟᱠᱟᱫ, ᱨᱤᱢᱤᱞ ᱟᱨ ᱥᱤᱛᱩᱝ ᱠᱷᱟᱡ ᱫᱚ ᱦᱩᱱᱟᱹᱝ ᱜᱚᱴᱟ ᱧᱮᱞ ᱠᱚᱜᱼᱟ᱾ ᱴᱷᱤᱠ ᱜᱮᱭᱟ, ᱞᱟᱛᱟᱨ ᱫᱮᱠᱷᱟᱣ ᱟᱹᱧ ᱱᱟᱦᱟᱜ ᱪᱮᱫ ᱞᱮᱠᱟ ᱫᱮᱠᱷᱟᱣ ᱫᱟᱲᱮᱭᱟᱜ ᱠᱟᱱᱟ ᱵᱟᱝᱟ, ᱞᱟᱛᱟᱨ ᱨᱮ ᱛᱤᱱᱟᱹᱜ ᱪᱮᱫ ᱞᱮᱠᱟᱱᱟ᱾ ᱟᱨ ᱱᱚᱛᱮ ᱧᱮᱞᱮᱫ ᱟᱵᱚ ᱛᱟᱵᱚ ᱦᱚᱸᱜᱼᱚ ᱱᱚᱝᱠᱟ ᱡᱟᱭᱜᱟ ᱢᱮᱱᱟᱜᱼᱟ ᱱᱚᱣᱟ ᱠᱚᱨᱮ, ᱜᱟᱹᱰᱤ ᱠᱚ ᱨᱟᱠᱟᱵ ᱠᱟᱱᱟ ᱱᱚᱰᱮ᱾ ᱱᱤᱛᱚᱜ ᱱᱚᱰᱮ ᱞᱟᱛᱟᱨ ᱚᱛᱤᱧ ᱟᱬᱜᱚᱭᱮᱱᱟ ᱟᱨ ᱦᱟᱸᱰᱮ ᱱᱟ ᱚᱱᱟ ᱪᱮᱛᱟᱱ ᱨᱮ ᱛᱟᱦᱮᱸᱧ ᱫᱮᱡ ᱞᱮᱱᱟ ᱚᱸᱰᱮ᱾ ᱟᱨ ᱱᱚᱛᱮ ᱪᱮᱫ ᱠᱚᱪᱚ ᱠᱚ ᱪᱤᱠᱟᱹᱭᱟ, ᱱᱚᱰᱮ ᱢᱟᱫ ᱠᱚ ᱤᱭᱟᱹᱜᱼᱟ, ᱱᱚᱛᱮ ᱨᱮ ᱢᱮᱱᱟᱜᱼᱟ ᱢᱟᱫ ᱛᱮ ᱪᱮᱫ ᱠᱚᱪᱚ ᱠᱚ ᱵᱮᱱᱟᱣ ᱞᱟᱹᱜᱤᱫ᱾ ᱦᱚᱭᱮᱜᱼᱟᱭ, ᱫᱟᱜ ᱱᱟ ᱯᱟᱞᱮ ᱦᱤᱡᱩᱜ ᱞᱟᱹᱜᱤᱫ, ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱛᱮ ᱧᱮᱞ ᱟᱯᱮ ᱜᱟᱛᱮ ᱠᱚ, ᱦᱟᱱᱛᱮ ᱠᱷᱟᱭ ᱜᱮᱭᱟ ᱫᱚᱢᱮ᱾ ᱟᱨ ᱵᱷᱟᱹᱭ, ᱱᱚᱰᱮ 3000 ᱯᱷᱤᱴ ᱪᱮᱛᱟᱱ ᱨᱮ ᱢᱤᱫᱴᱤᱡ ᱱᱚᱰᱮ ᱠᱩᱧ ᱢᱮᱱᱟᱜᱼᱟ, ᱵᱩᱨᱩ ᱪᱮᱛᱟᱱ ᱨᱮ᱾ ᱱᱚᱰᱮᱧ ᱫᱮᱠᱷᱟᱣ ᱟᱵᱚᱱ ᱠᱟᱱᱟ, ᱱᱚᱜᱼᱚᱭ ᱛᱟᱨᱟ᱾ ᱢᱟᱱᱮ ᱩᱭᱦᱟᱹᱨ ᱫᱟᱲᱮᱭᱟᱜ ᱠᱟᱱᱟ ᱯᱮ, 3000 ᱯᱷᱤᱴ᱾ ᱟᱵᱚ ᱚᱛ ᱨᱮ ᱛᱟᱦᱮᱸ ᱠᱟᱛᱮᱫ 200-250 ᱨᱮᱜᱮ ᱫᱟᱜ ᱧᱟᱢᱚᱜᱼᱟ᱾ ᱟᱨ ᱱᱚᱰᱮ 3000 ᱯᱷᱤᱴ ᱨᱮ ᱪᱮᱛᱟᱱ ᱨᱮ ᱱᱤᱛᱚᱜ ᱢᱤᱱᱟᱹᱧᱟ᱾ ᱱᱚᱰᱮ ᱧᱮᱞ ᱢᱮ, ᱱᱚᱰᱮ ᱠᱩᱧ ᱢᱮᱱᱟᱜᱼᱟ, ᱱᱚᱛᱮ ᱨᱮ ᱧᱮᱞ ᱱᱚᱜᱼᱚ ᱱᱚᱝᱠᱟ ᱛᱤᱱᱟᱹᱜ ᱫᱟᱜ ᱢᱮᱱᱟᱜᱼᱟ, ᱵᱚᱱ ᱧᱮᱞ ᱞᱮᱜᱮ᱾ ᱳ ᱢᱟᱭ ᱜᱚᱰ, ᱟᱹᱰᱤ ᱞᱟᱛᱟᱨ ᱨᱮ ᱢᱮᱱᱟᱜᱼᱟ᱾ ᱱᱚᱰᱮ ᱪᱮᱛᱟᱱ ᱨᱮ ᱨᱟᱠᱟᱵ ᱮᱱᱟᱞᱤᱧ, ᱟᱨ ᱱᱚᱛᱮ ᱱᱚᱰᱮ ᱞᱟᱛᱟᱨ ᱨᱮᱫᱚ ᱱᱚᱜᱼᱚ ᱱᱚᱝᱠᱟ ᱢᱮᱱᱟᱜ ᱡᱟᱭᱜᱟ, ᱱᱚᱛᱮ ᱫᱚ ᱥᱟᱰᱮ ᱠᱟᱱᱟ᱾ ᱚᱱᱛᱮ ᱨᱮ ᱜᱟᱹᱰᱤ ᱢᱮᱱᱟᱜᱼᱟ ᱛᱟᱹᱞᱤᱧ᱾ ᱟᱨ ᱱᱚᱛᱮ ᱠᱷᱚᱱ ᱱᱚᱜᱼᱚ ᱱᱚᱝᱠᱟ ᱧᱮᱞᱚᱜ ᱠᱟᱱᱟ ᱡᱟᱭᱜᱟ ᱛᱟᱵᱚᱱ᱾ ᱟᱨ ᱱᱚᱰᱮ ᱱᱚᱜᱼᱚ ᱱᱚᱝᱠᱟ ᱨᱮᱥᱴ ᱫᱟᱲᱮᱭᱟᱜᱼᱟ ᱯᱮ, ᱱᱚᱰᱮ ᱨᱮᱥᱴ ᱞᱟᱹᱜᱤᱫ ᱦᱚᱸ ᱱᱚᱰᱮ ᱡᱟᱭᱜᱟ ᱢᱮᱱᱟᱜᱼᱟ᱾ ᱡᱟᱭᱜᱟ ᱫᱚ ᱵᱮᱥ ᱜᱮᱭᱟ, ᱚᱛ ᱠᱷᱚᱡᱟᱜ ᱱᱚᱰᱮ ᱢᱟᱱᱮ ᱠᱟᱨ ᱠᱚ ᱨᱟᱠᱟᱵ ᱠᱟᱱᱟ, ᱦᱚᱨ ᱫᱚ ᱴᱷᱤᱠ ᱜᱮᱭᱟ, ᱢᱟᱱᱮ ᱦᱟᱥᱟ ᱦᱚᱨ ᱠᱟᱱᱟ, ᱯᱞᱮᱱ ᱜᱮᱭᱟ, ᱩᱱᱟᱹᱜ ᱫᱚ ᱵᱟᱭ ᱠᱷᱟᱨᱟᱯᱟ᱾ ᱦᱮᱡ ᱫᱟᱲᱮᱭᱟᱜᱼᱟ ᱯᱮ, ᱨᱟᱠᱟᱵ ᱫᱟᱲᱮᱭᱟᱜᱼᱟ ᱯᱮ ᱜᱟᱹᱰᱤ ᱠᱚᱛᱮ ᱦᱚᱸ, ᱠᱳᱱᱳ ᱫᱤᱠᱠᱟᱛ ᱫᱚ ᱵᱟᱝᱟ᱾ ᱱᱚᱰᱮ ᱵᱚᱸᱜᱟ ᱥᱛᱷᱟᱱ ᱫᱷᱟᱹᱵᱤᱡ᱾ ᱟᱨ ᱱᱤᱛᱚᱜ ᱱᱚᱰᱮ ᱫᱟᱜᱮᱜᱼᱟᱭ, ᱱᱚᱰᱮ ᱩᱢᱩᱞ ᱟᱠᱟᱱᱟ, ᱱᱚᱰᱮ ᱤᱭᱟᱹ ᱢᱮᱱᱟᱜᱼᱟ, ᱨᱮᱥᱴ ᱨᱩᱢ ᱢᱮᱱᱟᱜᱼᱟ ᱱᱚᱰᱮ ᱢᱤᱫᱴᱟᱝ᱾ ᱛᱚ ᱜᱟᱛᱮ ᱠᱚ, ᱱᱚᱰᱮ ᱟᱹᱰᱤ ᱢᱟᱨᱟᱝ ᱯᱨᱚᱵᱞᱮᱢ ᱦᱮᱡ ᱮᱱᱟ ᱛᱟᱹᱞᱤᱧ᱾ ᱱᱚᱰᱮ ᱟᱬᱜᱚᱱ ᱠᱟᱱ ᱞᱤᱧ ᱛᱟᱦᱮᱸᱫ, ᱫᱟᱜ ᱠᱮᱜᱼᱟᱭ, ᱟᱨ ᱱᱚᱰᱮ ᱦᱚᱸᱜᱼᱚ ᱱᱚᱝᱠᱟ ᱦᱟᱥᱟ ᱯᱩᱨᱟᱹ ᱤᱭᱟᱹ ᱟᱠᱟᱱᱟ, ᱯᱩᱨᱟᱹ ᱞᱚᱥᱚᱫ ᱟᱠᱟᱱᱟ᱾ ᱟᱨ ᱱᱚᱰᱮ ᱢᱟᱲᱟᱝ ᱪᱟᱠᱟ ᱱᱚᱣᱟ ᱢᱟᱰᱜᱟᱨ ᱨᱮ, ᱚᱱᱟ ᱢᱟᱰᱜᱟᱨ ᱨᱮ ᱯᱷᱟᱸᱥᱟᱜ ᱠᱟᱱᱟ ᱛᱟᱦᱮᱸᱫ ᱱᱚᱜᱼᱚ ᱱᱚᱰᱮ᱾ ᱟᱫᱚ ᱚᱱᱟ ᱨᱟᱹᱯᱩᱫ ᱦᱩᱭᱮᱱᱟ ᱢᱟᱰᱜᱟᱨ᱾ ᱱᱤᱛᱚᱜ ᱧᱮᱞᱮᱫᱼᱟ ᱞᱤᱧ ᱱᱟᱦᱟᱜ ᱛᱤᱱᱟᱹᱜ ᱪᱮᱫ ᱞᱮᱠᱟ ᱣᱟᱨᱠᱤᱝ ᱮᱜᱼᱟᱭ᱾ ᱪᱟᱞᱟᱜ ᱠᱟᱱᱟ ᱛᱟᱹᱞᱤᱧ ᱜᱟᱹᱰᱤ, ᱟᱹᱰᱤ ᱡᱳᱨ ᱞᱚᱥᱚᱫ ᱞᱟᱴᱷᱟᱜ ᱠᱟᱱᱟ ᱮᱠᱫᱚᱢ, ᱡᱟᱸᱜᱟ ᱚᱱᱟ ᱪᱟᱠᱟ ᱥᱮ ᱯᱷᱟᱸᱥᱟᱣ ᱩᱛᱟᱹᱨᱚᱜ ᱠᱟᱱᱟ᱾ ᱟᱫᱚ ᱴᱷᱤᱠ ᱜᱮᱭᱟ, ᱱᱟᱦᱟᱜ ᱨᱟᱹᱯᱩᱫ ᱦᱩᱭᱮᱱᱟ, 500 ᱨᱩᱯᱤᱭᱟ ᱟᱨᱦᱚᱸ ᱜᱟᱪᱪᱟ ᱦᱩᱭᱮᱱᱟ ᱞᱮᱯᱲᱟ᱾ ᱴᱷᱤᱠ ᱜᱮᱭᱟ, ᱱᱟᱦᱟᱜ ᱚᱸᱰᱮ ᱞᱟᱛᱟᱨ ᱥᱮᱴᱮᱨ ᱠᱟᱛᱮ ᱱᱟᱦᱟᱜ ᱤᱧ ᱫᱮᱠᱷᱟᱣ ᱟᱵᱚᱱᱟ ᱛᱤᱱᱟᱹᱜ ᱴᱟᱭᱤᱢ ᱞᱟᱜᱟᱜ ᱠᱟᱱᱟ᱾ ᱱᱤᱛᱚᱜ ᱫᱟᱜ ᱠᱮᱜᱼᱟᱭ ᱥᱮ, ᱱᱚᱣᱟ ᱠᱚᱨᱮ ᱟᱹᱰᱤ ᱡᱳᱨ ᱤᱭᱟᱹ ᱟᱠᱟᱱᱟ᱾ ᱟᱨ ᱩᱱᱠᱤᱱ ᱢᱮᱱᱟᱜ ᱠᱟᱱᱟ, ᱩᱱᱠᱤᱱ ᱦᱚᱸ ᱯᱷᱟᱸᱥᱟᱣ ᱟᱠᱟᱱᱟ ᱠᱤᱱ, ᱩᱱᱠᱤᱱᱟᱜ ᱦᱚᱸ ᱪᱟᱠᱟ ᱵᱟᱭ ᱫᱟᱹᱲᱮᱜᱼᱟ ᱛᱟᱹᱠᱤᱱ᱾ नहीं, नहीं, उसको मत। ᱜᱟᱛᱮ ᱠᱚ, ᱯᱷᱟᱭᱱᱟᱞᱤ ᱱᱤᱛᱚᱜ ᱟᱫᱷᱟ ᱱᱚᱛᱮ ᱛᱟᱞᱟ ᱵᱟᱨᱟᱵᱟᱨᱤ ᱨᱮ ᱢᱮᱱᱟᱜ ᱞᱤᱧᱟ, ᱵᱩᱨᱩ ᱞᱟᱜᱮ ᱢᱮᱱᱟᱜ ᱞᱤᱧᱟ᱾ ᱚᱸᱰᱮ ᱵᱚᱸᱜᱟ ᱥᱛᱷᱟᱱ ᱡᱟᱦᱟᱸ ᱨᱮ ᱢᱚᱱᱫᱤᱨ ᱢᱮᱱᱟᱜᱼᱟ, ᱚᱸᱰᱮ ᱠᱷᱚᱱᱟᱜ 5 ᱠᱤᱞᱳᱢᱤᱴᱟᱨ ᱜᱟᱱ ᱫᱩᱨᱤ ᱞᱤᱧ ᱦᱮᱡ ᱟᱠᱟᱱᱟ᱾ ᱱᱚᱛᱮ 10 ᱠᱤᱞᱳᱢᱤᱴᱟᱨ ᱜᱟᱱ ᱢᱮᱱᱟᱜᱼᱟ᱾ ᱱᱚᱛᱮ ᱚᱠᱟ ᱧᱮᱞ ᱫᱟᱲᱮᱭᱟᱜ ᱠᱟᱱᱟ, ᱱᱚᱛᱮ ᱫᱚ PCC ᱟᱠᱟᱱᱟ ᱨᱳᱰ, ᱞᱮᱠᱤᱱ ᱦᱟᱱᱛᱮ ᱟᱹᱰᱤ ᱡᱳᱨ ᱦᱩᱭᱮᱱᱟ᱾ ᱱᱚᱜᱼᱚᱭ ᱡᱟᱸᱜᱟ ᱨᱮᱭᱟᱜ ᱦᱟᱞᱚᱛ ᱯᱮ ᱧᱮᱞᱮᱜᱼᱟ, ᱯᱩᱨᱟᱹ ᱞᱚᱥᱚᱫ᱾ ᱜᱟᱹᱰᱤ ᱚᱱᱮ ᱚᱱᱠᱟ ᱮᱱᱟ ᱛᱤᱧ, ᱱᱚᱜᱼᱚ ᱱᱟ ᱨᱟᱹᱯᱩᱫ ᱦᱩᱭᱮᱱᱟ, ᱵᱟᱭ ᱫᱟᱹᱲᱮᱜᱼᱟ ᱛᱟᱦᱮᱸ ᱫᱟᱹᱲ ᱜᱮ᱾ ᱟᱨ ᱵᱚᱭᱦᱟ ᱠᱚ ᱟᱨ ᱪᱮ ᱵᱟᱝ ᱡᱟᱦᱟᱸᱭ ᱠᱚᱜᱮ ᱦᱤᱡᱩᱜ ᱠᱟᱱᱟ ᱯᱮ, ᱦᱤᱡᱩᱜ ᱯᱮ, ᱞᱮᱠᱤᱱ ᱫᱟᱜ ᱡᱚᱠᱷᱚᱱ ᱫᱚ ᱟᱞᱚ ᱯᱮ ᱦᱤᱡᱩᱜᱼᱟ, ᱟᱹᱰᱤ ᱡᱳᱨ ᱯᱨᱚᱵᱞᱮᱢᱚᱜᱼᱟ᱾ ᱨᱩᱣᱟᱹᱲ ᱵᱟᱯᱮ ᱫᱟᱲᱮᱭᱟᱜᱼᱟ, ᱦᱮᱡ ᱢᱟ ᱦᱤᱡᱩᱜ ᱜᱮᱭᱟ ᱯᱮ, ᱞᱮᱠᱤᱱ ᱨᱩᱣᱟᱹᱲ ᱵᱟᱯᱮ ᱫᱟᱲᱮᱭᱟᱜᱼᱟ, ᱟᱹᱰᱤ ᱡᱳᱨ ᱢᱩᱥᱠᱤᱞ᱾ ᱚᱱᱟ ᱵᱩᱨᱩ ᱪᱮᱛᱟᱱ ᱨᱮ ᱪᱮᱫ ᱦᱚᱸ ᱵᱟᱹᱱᱩᱜᱼᱟ, ᱚᱯᱥᱮᱱ, ᱢᱟᱱᱮ ᱜᱟᱹᱰᱤ ᱤᱭᱟᱹ ᱨᱮ ᱚᱯᱥᱮᱱ ᱜᱮ ᱵᱟᱹᱱᱩᱜᱼᱟ, ᱚᱸᱰᱮ ᱛᱟᱦᱮᱸ ᱨᱮᱭᱟᱜ ᱦᱚᱸ ᱵᱮᱵᱚᱥᱛᱷᱟ ᱵᱟᱹᱱᱩᱜᱼᱟ, ᱪᱮᱫ ᱦᱚᱸ ᱵᱟᱝ ᱜᱮ᱾ ᱱᱚᱜᱼᱚ ᱱᱚᱛᱮ ᱱᱟᱡᱟᱨᱟ, ᱱᱚᱛᱮ ᱯᱩᱨᱟᱹ ᱠᱷᱟᱭ ᱜᱮᱭᱟ᱾ ᱟᱨ ᱧᱮᱞ ᱟᱹᱞᱤᱧ ᱱᱟᱦᱟᱜ ᱦᱟᱸᱰᱮ ᱠᱤᱪᱷᱩ ᱞᱟᱛᱟᱨ ᱨᱮ ᱱᱟᱦᱟᱜ ᱛᱤᱱᱟᱹᱜ ᱵᱟᱡᱮ ᱞᱤᱧ ᱥᱮᱴᱮᱨᱚᱜ ᱠᱟᱱᱟ, ᱚᱸᱰᱮ ᱯᱟᱨᱠ ᱢᱤᱫᱴᱟᱝ ᱢᱮᱱᱟᱜᱼᱟ, ᱟᱨ ᱚᱸᱰᱮ ᱱᱟᱦᱟᱜ ᱢᱮᱱᱤᱧ ᱫᱮᱠᱷᱟᱣ ᱟᱵᱚᱱᱟᱹᱧ, ᱡᱩᱫᱤ ᱤᱱᱟᱹᱜ ᱛᱤᱧ ᱥᱮᱴᱮᱨᱚᱜᱼᱟ ᱮᱱᱠᱷᱟᱱ ᱤᱧ ᱫᱮᱠᱷᱟᱣ ᱟᱵᱚᱱᱟ ᱛᱟᱵᱚ᱾ ᱟᱫᱚ ᱴᱷᱤᱠ ᱜᱮᱭᱟ, ᱜᱟᱹᱰᱤ ᱨᱮᱭᱟᱜ ᱦᱟᱞᱟᱛ ᱦᱚᱸ ᱱᱚᱝᱠᱟ ᱦᱩᱭᱱᱟ, ᱧᱮᱞᱮᱫᱼᱟ ᱯᱮ᱾ ᱟᱨ ᱩᱱᱤ ᱛᱟᱹᱞᱤᱧ ᱜᱟᱛᱮ ᱠᱚᱲᱟ ᱯᱩᱨᱟᱹ ᱪᱷᱩᱴᱟᱹᱣ ᱟᱠᱟᱱᱟᱭ ᱚᱪᱚᱜ, ᱡᱚᱛᱟ ᱮᱠᱫᱚᱢ ᱡᱟᱦᱟᱸ ᱠᱩᱪ ᱦᱟᱢᱟᱞᱟ ᱮᱠᱫᱚᱢ 5 ᱠᱤᱞᱳ ᱜᱟᱱ ᱞᱟᱴᱷᱟ ᱟᱠᱟᱱᱟ ᱡᱚᱛᱟ ᱮᱠᱫᱚᱢ ᱦᱟᱥᱟ᱾ ᱪᱮᱫ ᱪᱮᱠᱟᱭᱟ? ᱴᱷᱤᱠ ᱜᱮᱭᱟ, ᱞᱟᱛᱟᱨ ᱨᱮ ᱱᱟᱦᱟᱜ ᱥᱮᱴᱮᱨ ᱠᱟᱛᱮ ᱡᱩᱫᱤ ᱤᱱᱟᱹᱜ ᱛᱮ ᱚᱸᱰᱮ ᱠᱷᱩᱞᱟᱹ ᱜᱮ ᱛᱟᱦᱮᱱᱟ ᱮᱱᱠᱷᱟᱱ ᱢᱟ ᱱᱟᱦᱟᱜ ᱵᱮᱥ ᱜᱮ, ᱟᱨ ᱵᱟᱠᱷᱟᱱ ᱴᱷᱤᱠ ᱜᱮᱭᱟ ᱱᱟᱦᱟᱜ ᱤᱱᱟᱹᱜ ᱜᱮ᱾ ᱴᱷᱤᱠ ᱜᱮᱭᱟ, ᱢᱟ ᱛᱚᱵᱮ᱾ ᱩᱱᱤ ᱚᱸᱰᱮ ᱦᱟᱹᱛᱤ ᱯᱮ ᱧᱮᱞᱮ ᱠᱟᱱᱟ, ᱚᱸᱰᱮ ᱢᱮᱱᱟᱭᱟ, ᱟᱹᱥᱩᱞ ᱦᱟᱹᱛᱤ ᱠᱟᱱᱟᱭ ᱱᱩᱭ ᱫᱚ, ᱚᱸᱰᱮ ᱠᱚ ᱫᱚᱦᱚ ᱟᱠᱟᱫᱮᱭᱟ᱾ ᱟᱨ ᱵᱩᱨᱩ ᱠᱚᱨᱮ ᱦᱚᱸ ᱢᱮᱱᱟᱜ ᱠᱚᱜᱮᱭᱟ ᱦᱟᱹᱛᱤ, ᱟᱫᱚ ᱵᱟᱹᱞᱤᱧ ᱧᱟᱢ ᱞᱮᱫ ᱠᱚᱣᱟ᱾ ᱚᱱᱟ ᱠᱚᱨᱮ ᱢᱮᱱᱟᱜ ᱫᱚ ᱢᱮᱱᱟᱜ ᱠᱚᱣᱟ, ᱚᱱᱟ ᱠᱚᱨᱮ ᱤᱭᱟᱹ ᱟᱠᱟᱫ ᱠᱚ, ᱯᱩᱨᱟᱹ ᱫᱟᱨᱮ ᱠᱚ ᱨᱟᱹᱯᱩᱫ ᱟᱠᱟᱫ, ᱮᱢᱟᱱ ᱛᱮᱢᱟᱱ ᱢᱮᱱᱟᱜᱼᱟ᱾ ᱦᱮᱸ ᱥᱮ, ᱴᱷᱤᱠ ᱜᱮᱭᱟ, ᱱᱤᱛᱚᱜ ᱫᱚ ᱱᱚᱰᱮ ᱞᱟᱛᱟᱨ ᱨᱤᱧ ᱟᱬᱜᱚᱭᱮᱱᱟ, ᱚᱱᱛᱮ ᱨᱮ ᱱᱚᱣᱟ ᱠᱚᱨᱮ ᱟᱨᱦᱚᱸ ᱠᱤᱪᱷᱩ ᱡᱟᱭᱜᱟ ᱢᱮᱱᱟᱜ ᱞᱤᱧ ᱫᱮᱠᱷᱟᱣ ᱧᱚᱜ ᱟᱵᱚᱱᱟ ᱛᱟᱵᱚ᱾ ᱟᱨ ᱱᱚᱛᱮ ᱨᱮ ᱱᱩᱠᱩ ᱦᱤᱨᱟᱹᱱ ᱢᱮᱱᱟᱜ ᱠᱚᱣᱟ ᱛᱟᱵᱚ, ᱟᱵᱚ ᱥᱟᱱᱛᱟᱲ ᱛᱮᱫᱚ ᱠᱚ ᱢᱮᱛᱟ ᱠᱚᱣᱟ ᱵᱤᱨ ᱢᱮᱨᱚᱢ᱾